ᱠᱩᱠᱞᱤ, ᱥᱚᱦᱨᱟᱭ ᱵᱷᱳᱨ ᱠᱩᱲᱤ ᱫᱚ ᱚᱠᱚᱭ ᱡᱤᱢᱟᱹ ᱨᱮᱠᱚ ᱛᱟᱦᱮᱱᱟ? ᱚᱯᱥᱮᱱ ᱮ, ᱢᱟᱹᱡᱷᱤ ᱡᱤᱢᱟᱹ, ᱵᱤ, ᱯᱟᱨᱟᱱᱤᱠ ᱡᱤᱢᱟᱹ, ᱥᱤ, ᱡᱚᱜᱽ ᱢᱟᱹᱡᱷᱤ ᱡᱤᱢᱟᱹ, ᱰᱤ, ᱜᱚᱰᱮᱛ ᱡᱤᱢᱟᱹ᱾ ᱡᱚᱦᱟᱨ ᱜᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱥᱚᱦᱨᱟᱭ ᱥᱟᱱᱛᱷᱟᱞᱤ ᱡᱤᱠᱮ ᱵᱚᱱ ᱧᱮᱞᱟ᱾ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱫᱮᱞᱟ ᱵᱚᱱ ᱛᱚᱵᱮ ᱵᱷᱤᱰᱤᱭᱳ ᱵᱚᱱ ᱮᱦᱚᱵ ᱞᱮᱜᱮ᱾ 1 ᱱᱚᱢᱵᱚᱨ ᱠᱩᱠᱞᱤ, ᱦᱚᱲ ᱦᱚᱯᱚᱱᱟᱜ ᱫᱚᱥᱟᱨ ᱢᱟᱨᱟᱝ ᱯᱚᱨᱚᱵᱽ ᱫᱚ ᱚᱠᱟ ᱠᱟᱱᱟ? ᱚᱯᱥᱮᱱ ᱮ, ᱥᱚᱦᱨᱟᱭ ᱯᱚᱨᱚᱵᱽ, ᱵᱤ, ᱵᱟᱦᱟ ᱯᱚᱨᱚᱵᱽ, ᱥᱤ, ᱢᱟᱜᱽ ᱯᱚᱨᱚᱵᱽ, ᱰᱤ, ᱚᱠᱟ ᱜᱮ ᱵᱟᱝ᱾ ᱛᱮᱞᱟ, ᱚᱯᱥᱮᱱ ᱮ, ᱥᱚᱦᱨᱟᱭ ᱯᱚᱨᱚᱵᱽ᱾ 2 ᱱᱚᱢᱵᱚᱨ ᱠᱩᱠᱞᱤ, ᱦᱟᱹᱛᱤ ᱥᱟᱶ ᱚᱠᱟᱴᱟᱝ ᱯᱚᱨᱚᱵᱽ ᱠᱚ ᱛᱩᱞᱟᱹᱣ ᱟᱠᱟᱫᱟ? ᱚᱯᱥᱮᱱ ᱮ, ᱵᱟᱦᱟ ᱯᱚᱨᱚᱵᱽ, ᱵᱤ, ᱥᱚᱦᱨᱟᱭ ᱯᱚᱨᱚᱵᱽ, ᱥᱤ, ᱢᱟᱜᱽ ᱯᱚᱨᱚᱵᱽ, ᱰᱤ, ᱯᱟᱛᱟ ᱯᱚᱨᱚᱵᱽ᱾ ᱛᱮᱞᱟ, ᱚᱯᱥᱮᱱ ᱵᱤ, ᱥᱚᱦᱨᱟᱭ ᱯᱚᱨᱚᱵᱽ᱾ 3 ᱱᱚᱢᱵᱚᱨ ᱠᱩᱠᱞᱤ, ᱦᱚᱯᱚᱱ ᱮᱨᱟ, ᱢᱤᱥ ᱮᱨᱟ ᱫᱚ ᱚᱠᱟ ᱯᱚᱨᱚᱵᱽ ᱨᱮ ᱰᱷᱮᱨ ᱠᱚ ᱫᱤᱥᱟᱹ ᱠᱚᱣᱟ? ᱚᱯᱥᱮᱱ ᱮ, ᱢᱟᱜᱽ ᱯᱚᱨᱚᱵᱽ, ᱵᱤ, ᱥᱚᱦᱨᱟᱭ ᱯᱚᱨᱚᱵᱽ, ᱥᱤ, ᱵᱟᱦᱟ ᱯᱚᱨᱚᱵᱽ, ᱰᱤ, ᱚᱠᱟ ᱜᱮ ᱵᱟᱝ᱾ ᱛᱮᱞᱟ, ᱚᱯᱥᱮᱱ ᱵᱤ, ᱥᱚᱦᱨᱟᱭ ᱯᱚᱨᱚᱵᱽ᱾ 4 ᱱᱚᱢᱵᱚᱨ ᱠᱩᱠᱞᱤ, ᱥᱚᱦᱨᱟᱭ ᱯᱚᱨᱚᱵᱽ ᱨᱮᱭᱟᱜ ᱯᱟᱹᱦᱤᱞ ᱫᱤᱱ ᱫᱚ ᱪᱮᱫ ᱠᱚ ᱢᱮᱛᱟᱜᱼᱟ? ᱚᱯᱥᱮᱱ ᱮ, ᱡᱟᱞᱮ ᱫᱤᱱ, ᱵᱤ, ᱩᱢ ᱫᱤᱱ, ᱥᱤ, ᱦᱟᱹᱠᱩ ᱠᱟᱴᱠᱚᱢ ᱫᱤᱱ, ᱰᱤ, ᱚᱠᱟ ᱜᱮ ᱵᱟᱝ᱾ ᱛᱮᱞᱟ, ᱚᱯᱥᱮᱱ ᱵᱤ, ᱩᱢ ᱫᱤᱱ᱾ 5 ᱱᱚᱢᱵᱚᱨ ᱠᱩᱠᱞᱤ, ᱥᱚᱦᱨᱟᱭ ᱯᱚᱨᱚᱵᱽ ᱨᱮᱫᱚ ᱚᱠᱟ ᱨᱮᱠᱚ ᱯᱩᱡᱟᱹᱭᱟ? ᱚᱯᱥᱮᱱ ᱮ, ᱡᱟᱦᱮᱨ ᱨᱮ, ᱵᱤ, ᱚᱲᱟᱜ ᱨᱮ, ᱥᱤ, ᱜᱚᱴ ᱴᱟᱺᱰᱤ ᱨᱮ, ᱰᱤ, ᱚᱠᱟ ᱜᱮ ᱵᱟᱝ᱾ ᱛᱮᱞᱟ, ᱚᱯᱥᱮᱱ ᱥᱤ, ᱜᱚᱴ ᱴᱟᱺᱰᱤ ᱨᱮ᱾ 6 ᱱᱚᱢᱵᱚᱨ ᱠᱩᱠᱞᱤ, ᱜᱚᱴ ᱴᱟᱺᱰᱤ ᱨᱮᱫᱚ ᱪᱤᱞᱤ ᱠᱚ ᱵᱚᱸᱜᱟ ᱠᱚᱣᱟ? ᱚᱯᱥᱮᱱ ᱮ ᱥᱩᱠᱨᱤ, ᱵᱤ ᱢᱮᱨᱚᱢ, ᱥᱤ ᱥᱤᱢ, ᱰᱤ ᱵᱷᱮᱰᱟ᱾ ᱛᱮᱞᱟ ᱚᱯᱥᱮᱱ ᱥᱤ ᱥᱤᱢ᱾ 7 ᱱᱚᱢᱵᱚᱨ ᱠᱩᱠᱞᱤ, ᱜᱚᱴ ᱴᱟᱺᱰᱤ ᱨᱮ ᱵᱚᱸᱜᱟ ᱠᱚ ᱞᱟᱹᱜᱤᱫ ᱥᱤᱢ ᱫᱚ ᱚᱠᱟ ᱨᱮᱠᱚ ᱧᱟᱢ ᱠᱚᱣᱟ? ᱚᱯᱥᱮᱱ ᱮ ᱦᱟᱴ ᱨᱮᱠᱚ ᱠᱤᱨᱤᱧ ᱠᱚᱣᱟ, ᱵᱤ ᱱᱟᱭᱠᱮ ᱮᱢᱚᱜᱼᱟ, ᱥᱤ ᱚᱲᱟᱜ ᱨᱮᱠᱚ ᱩᱴᱷᱟᱹᱣ ᱠᱚᱣᱟ, ᱰᱤ ᱢᱟᱹᱡᱷᱤ ᱮᱢᱚᱜᱼᱟ᱾ ᱛᱮᱞᱟ ᱚᱯᱥᱮᱱ ᱥᱤ ᱚᱲᱟᱜ ᱨᱮᱠᱚ ᱩᱴᱷᱟᱹᱣ ᱠᱚᱣᱟ᱾ 8 ᱱᱚᱢᱵᱚᱨ ᱠᱩᱠᱞᱤ, ᱜᱚᱴ ᱴᱟᱺᱰᱤ ᱨᱮᱫᱚ ᱯᱨᱚᱥᱟᱫ ᱞᱮᱠᱟ ᱪᱮᱫ ᱠᱚ ᱧᱩᱭᱟ? ᱚᱯᱥᱮᱱ ᱮ ᱛᱚᱣᱟ, ᱵᱤ ᱫᱟᱜ, ᱥᱤ ᱦᱟᱺᱰᱤ, ᱰᱤ ᱫᱟᱦᱤ᱾ ᱛᱮᱞᱟ ᱚᱯᱥᱮᱱ ᱥᱤ ᱦᱟᱺᱰᱤ᱾ 9 ᱱᱚᱢᱵᱚᱨ ᱠᱩᱠᱞᱤ, ᱜᱚᱴ ᱴᱟᱺᱰᱤ ᱠᱷᱚᱱ ᱛᱩᱢᱫᱟᱜ ᱨᱩ ᱨᱩ ᱛᱮ ᱚᱠᱟ ᱠᱚ ᱪᱟᱞᱟᱜᱼᱟ? ᱚᱯᱥᱮᱱ ᱮ ᱡᱟᱦᱮᱨ ᱛᱷᱟᱱ ᱛᱮ, ᱵᱤ ᱢᱟᱹᱡᱷᱤ ᱛᱷᱟᱱ ᱛᱮ, ᱥᱤ ᱱᱟᱭᱠᱮ ᱚᱲᱟᱜ ᱛᱮ, ᱰᱤ ᱢᱟᱹᱡᱷᱤ ᱚᱲᱟᱜ ᱛᱮ᱾ ᱛᱮᱞᱟ ᱚᱯᱥᱮᱱ ᱥᱤ ᱱᱟᱭᱠᱮ ᱚᱲᱟᱜ ᱛᱮ᱾ 10 ᱱᱚᱢᱵᱚᱨ ᱠᱩᱠᱞᱤ, ᱥᱚᱦᱨᱟᱭ ᱵᱷᱳᱨ ᱠᱩᱲᱤ ᱫᱚ ᱚᱠᱚᱭ ᱡᱤᱢᱟᱹ ᱨᱮᱠᱚ ᱛᱟᱦᱮᱱᱟ? ᱚᱯᱥᱮᱱ ᱮ ᱢᱟᱹᱡᱷᱤ ᱡᱤᱢᱟᱹ, ᱵᱤ ᱯᱟᱨᱟᱱᱤᱠ ᱡᱤᱢᱟᱹ, ᱥᱤ ᱡᱚᱜᱽ ᱢᱟᱹᱡᱷᱤ ᱡᱤᱢᱟᱹ, ᱰᱤ ᱜᱚᱰᱮᱛ ᱡᱤᱢᱟᱹ᱾ ᱛᱮᱞᱟ ᱚᱯᱥᱮᱱ ᱥᱤ ᱡᱚᱜᱽ ᱢᱟᱹᱡᱷᱤ ᱡᱤᱢᱟᱹ᱾ 11 ᱱᱚᱢᱵᱚᱨ ᱠᱩᱠᱞᱤ, ᱜᱟᱹᱭ ᱰᱟᱹᱝᱨᱤ ᱫᱚ ᱚᱠᱟ ᱯᱚᱨᱚᱵᱽ ᱨᱮᱠᱚ ᱡᱟᱜᱟᱣ ᱠᱚᱣᱟ? ᱚᱯᱥᱮᱱ ᱮ ᱵᱟᱦᱟ ᱯᱚᱨᱚᱵᱽ ᱨᱮ, ᱵᱤ ᱢᱟᱜᱽ ᱯᱚᱨᱚᱵᱽ ᱨᱮ, ᱥᱤ ᱥᱚᱦᱨᱟᱭ ᱯᱚᱨᱚᱵᱽ ᱨᱮ, ᱰᱤ ᱚᱠᱟ ᱜᱮ ᱵᱟᱝ᱾ ᱛᱮᱞᱟ ᱚᱯᱥᱮᱱ ᱥᱤ ᱥᱚᱦᱨᱟᱭ ᱯᱚᱨᱚᱵᱽ ᱨᱮ᱾ 12 ᱱᱚᱢᱵᱚᱨ ᱠᱩᱠᱞᱤ, ᱟᱨᱟᱬ, ᱛᱟᱨᱣᱟᱲᱤ ᱮᱢᱟᱱ ᱫᱚ ᱚᱠᱟ ᱯᱚᱨᱚᱵᱽ ᱨᱮᱠᱚ ᱥᱟᱯᱷᱟᱭᱟ? ᱚᱯᱥᱮᱱ ᱮ ᱵᱟᱦᱟ ᱨᱮ, ᱵᱤ ᱥᱚᱦᱨᱟᱭ ᱨᱮ, ᱥᱤ ᱯᱟᱛᱟ ᱨᱮ, ᱰᱤ ᱢᱟᱜᱽ ᱨᱮ᱾ ᱛᱮᱞᱟ ᱚᱯᱥᱮᱱ ᱵᱤ ᱥᱚᱦᱨᱟᱭ ᱨᱮ᱾